ᱥᱟᱱᱟᱢ ᱠᱚ ᱥᱟᱹᱜᱩᱱ ᱡᱚᱦᱟᱨ᱾ ᱤᱧ ᱠᱩᱱᱟᱨᱟᱢ ᱠᱤᱥᱠᱩ, ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱡᱟᱱᱩᱣᱟᱨᱤ ᱢᱟᱥ ᱨᱮᱱᱟᱜ ᱠᱤᱪᱷᱩ ᱟᱯᱰᱮᱴ ᱤᱧ ᱞᱟᱹᱭ ᱟᱵᱮᱱ ᱛᱟᱵᱚᱱᱟ᱾ ᱛᱟᱦᱮᱱ ᱠᱟᱱ ᱛᱟᱵᱚᱱᱟ 1/2/2026, ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱵᱚᱲᱚᱜᱩᱢᱟ, ᱯᱳᱥᱴ ᱦᱩᱭᱩᱜ ᱠᱟᱱᱟ ᱠᱷᱚᱲᱤᱠᱟᱯᱚᱲᱟ, PS ᱵᱳᱭᱥᱤᱝᱜᱟ, ᱰᱤᱥᱴ ᱢᱚᱭᱩᱨᱵᱷᱚᱸᱡᱽ, ᱳᱰᱤᱥᱟ᱾ ᱟᱨ ᱚᱸᱰᱮ ᱮᱱᱴᱨᱤ ᱯᱷᱤ ᱞᱮᱠᱟᱛᱮ 5001 ᱴᱟᱠᱟ, ᱟᱨ ᱯᱨᱟᱭᱤᱡᱽ ᱞᱮᱠᱟᱛᱮ ᱢᱮᱱᱟᱜᱼᱟ 50,001 ᱴᱟᱠᱟ, 30,001 ᱴᱟᱠᱟ, 10,001 ᱴᱟᱠᱟ, 10,001 ᱴᱟᱠᱟ᱾ ᱫᱚᱥᱟᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱰᱟᱢᱨᱩ ᱰᱚᱦᱚᱨ, 8 ᱰᱟᱢᱨᱩ ᱰᱚᱦᱚᱨ, ᱯᱳᱥᱴ ᱚᱱᱞᱟ, ᱰᱤᱥᱴ ᱢᱚᱭᱩᱨᱵᱷᱚᱸᱡᱽ, ᱳᱰᱤᱥᱟ᱾ ᱟᱨ ᱚᱱᱟ ᱯᱞᱮ ᱰᱮᱴ ᱫᱚ ᱦᱩᱭᱩᱜ ᱠᱟᱱᱟ 11 ᱡᱟᱱᱩᱣᱟᱨᱤ 2026, ᱟᱨ ᱚᱱᱟᱨᱮ ᱟᱴᱴᱤ ᱴᱤᱢ ᱠᱚ ᱥᱮᱞᱮᱫᱚᱜ ᱠᱟᱱᱟ᱾ ᱟᱨ ᱚᱱᱟᱨᱮ ᱮᱱᱴᱨᱤ ᱯᱷᱤ ᱞᱮᱠᱟᱛᱮ ᱛᱟᱦᱮᱱ ᱠᱟᱱᱟ 24,969 ᱴᱟᱠᱟ, ᱟᱨ ᱯᱨᱟᱭᱤᱡᱽ ᱞᱮᱠᱟᱛᱮ ᱛᱟᱦᱮᱱ ᱠᱟᱱᱟ 2 ᱞᱟᱠᱷ ᱴᱟᱠᱟ ᱟᱨ 1.5 ᱞᱟᱠᱷ ᱴᱟᱠᱟ᱾ 3 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱢᱤᱫᱴᱟᱝ ᱡᱟᱛᱨᱟ ᱠᱟᱱᱟ, ᱚᱱᱟ ᱫᱚ, ᱚᱱᱟ ᱨᱮᱠᱚ ᱤᱫᱤᱭᱮ ᱠᱟᱱᱟ ᱟᱹᱫᱤᱢ ᱚᱣᱟᱨ ᱡᱟᱨᱯᱟ ᱚᱯᱮᱨᱟ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱠᱚᱫᱚᱲᱤ ᱵᱟᱲᱤᱭᱟ, ᱵᱚᱰ ᱥᱤᱝᱜᱟᱨᱤᱭᱟ᱾ ᱚᱱᱟ ᱨᱮᱱᱟᱜ ᱰᱮᱴ ᱫᱚ ᱦᱩᱭᱩᱜ ᱠᱟᱱᱟ 19/1/2026, ᱟᱨ ᱛᱟᱨᱟᱥᱤᱧ ᱵᱮᱲᱟ ᱰᱷᱟᱵᱩᱞ ᱛᱟᱢᱥᱟ ᱛᱟᱦᱮᱱ ᱠᱟᱱᱟ᱾ 4 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱢᱤᱫᱴᱟᱝ ᱯᱷᱩᱴᱵᱚᱞ ᱜᱨᱟᱣᱩᱱᱰ ᱠᱟᱱᱟ, ᱚᱱᱟ ᱫᱚ ᱢᱟᱱᱮ ᱢᱮᱪ ᱫᱚ ᱦᱩᱭᱩᱜ ᱠᱟᱱᱟ 20/1/2026, ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱡᱟᱢᱤᱨᱰᱤᱦᱟ ᱯᱞᱮ ᱜᱨᱟᱣᱩᱱᱰ, ᱟᱨ ᱡᱟᱢᱤᱨᱰᱤᱦᱟ ᱥᱟᱝᱠᱷᱟᱵᱷᱟᱝᱜᱟ, PS ᱵᱟᱨᱤᱯᱟᱫᱟ, ᱢᱚᱭᱩᱨᱵᱷᱚᱸᱡᱽ, ᱳᱰᱤᱥᱟ ᱨᱮᱱᱟᱜ ᱠᱟᱱᱟ᱾ ᱛᱚ ᱱᱚᱣᱟ ᱨᱮ ᱴᱤᱢ ᱞᱮᱠᱟᱛᱮ ᱠᱚ ᱥᱮᱞᱮᱫᱮᱫ ᱠᱚᱣᱟ, ᱟᱴᱴᱤ ᱴᱤᱢ ᱠᱚ ᱥᱟᱵᱮᱫ ᱠᱚᱣᱟ, ᱟᱨ ᱚᱱᱟᱨᱮ ᱚᱣᱟᱱ ᱰᱮ ᱯᱨᱳᱜᱨᱟᱢ ᱠᱟᱱᱟ ᱱᱚᱣᱟ ᱫᱚ᱾ ᱟᱨ ᱚᱱᱟᱨᱮ ᱯᱨᱟᱭᱤᱡᱽ ᱞᱮᱠᱟᱛᱮ ᱢᱮᱱᱟᱜᱼᱟ 2 ᱞᱟᱠᱷ, 1.5 ᱞᱟᱠᱷ ᱴᱟᱠᱟ᱾ 6 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱᱟ, ᱚᱱᱟ ᱰᱮᱴ ᱨᱮᱫᱚ ᱠᱟᱱᱟ 16/1/2026, ᱟᱨ ᱚᱱᱟ ᱫᱚ ᱡᱟᱛᱨᱟ ᱠᱟᱱᱟ᱾ ᱚᱸᱰᱮ ᱫᱚᱠᱚ ᱟᱹᱜᱩᱭ ᱠᱟᱱᱟ ᱡᱟᱛᱨᱟ ᱢᱚᱦᱚᱞ ᱵᱟᱵᱟ ᱢᱩᱱᱤ ᱨᱤᱥᱤ ᱚᱯᱮᱨᱟ, ᱟᱨ ᱚᱸᱰᱮᱱᱟᱜ ᱰᱮᱴ ᱫᱚ ᱦᱩᱭᱩᱜ ᱠᱟᱱᱟ ᱰᱤᱢᱳᱜᱚᱲᱤᱭᱟ ᱦᱟᱴᱚ ᱪᱷᱚᱠᱚ, ᱮᱠᱞᱚᱵᱽᱵᱚ ᱥᱠᱩᱞ ᱯᱚᱲᱤᱭᱟ, ᱟᱨ ᱰᱮᱴ ᱫᱚ ᱦᱩᱭᱩᱜ ᱠᱟᱱᱟ 16/1/2026᱾ 8 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱫᱚ ᱡᱟᱛᱨᱟ ᱯᱨᱳᱜᱨᱟᱢ ᱠᱟᱱᱟ, ᱟᱨ ᱵᱳᱭ ᱧᱩᱛᱩᱢ ᱫᱚ ᱢᱮᱱᱟᱜᱼᱟ ᱚᱱᱟ ᱫᱚ ᱥᱟᱹᱜᱟᱹᱭ ᱵᱚᱫᱚᱞᱮᱱᱟ ᱥᱤᱸᱜᱟᱹᱲ ᱵᱮᱲᱟ ᱨᱮ, ᱟᱨ ᱚᱱᱟ ᱫᱚ ᱠᱚ ᱟᱹᱜᱩᱭᱮᱫᱼᱟ ᱯᱷᱟᱹᱜᱩᱱ ᱠᱚᱭᱮᱞ, ᱡᱟᱛᱨᱟ ᱯᱷᱟᱹᱜᱩᱱ ᱠᱚᱭᱮᱞ ᱚᱯᱮᱨᱟ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱢᱟᱴᱤᱦᱩᱰᱤ, ᱡᱩᱜᱽᱱᱟ ᱠᱷᱩᱱᱴᱟᱹ, ᱟᱨ ᱰᱮᱴ ᱫᱚ ᱦᱩᱭᱩᱜ ᱠᱟᱱᱟ 17/1/2026᱾ 9 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱫᱚ ᱡᱟᱛᱨᱟ ᱯᱨᱳᱜᱨᱟᱢ ᱠᱟᱱᱟ᱾ ᱟᱨ ᱱᱚᱣᱟ ᱨᱮᱫᱚ ᱠᱚ ᱤᱫᱤᱭᱮ ᱠᱟᱱᱟ ᱴᱤᱞᱠᱟᱹ ᱵᱟᱵᱟ ᱚᱯᱮᱨᱟ, ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱵᱟᱨᱦᱟ ᱠᱮᱫᱟᱨ, ᱪᱷᱚᱛᱨᱚᱯᱩᱨ, ᱵᱟᱞᱮᱥᱚᱨ, 28/1/2026᱾ ᱚᱱᱟ ᱨᱮᱱᱟᱜ ᱰᱮᱴ ᱫᱚ ᱦᱩᱭᱩᱜ ᱠᱟᱱᱟ᱾ 10 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱰᱮᱴ ᱫᱚ ᱦᱩᱭᱩᱜ ᱠᱟᱱᱟ 22/1/2026, ᱟᱨ ᱚᱱᱟ ᱫᱚ ᱵᱚᱲᱯᱟᱛ ᱟᱹᱫᱤᱵᱟᱹᱥᱤ ᱛᱟᱢᱥᱟ ᱯᱟᱛᱟ, ᱳᱭᱮᱥᱴ ᱵᱮᱝᱜᱚᱞ ᱨᱮ ᱯᱟᱲᱟᱜ ᱠᱟᱱᱟ ᱱᱚᱣᱟ ᱫᱚ᱾ ᱟᱨ ᱚᱱᱟ ᱫᱚᱠᱚ ᱤᱫᱤᱭᱮ ᱠᱟᱱᱟ ᱵᱟᱵᱟ ᱜᱚᱡᱮᱥᱥᱚᱨ ᱜᱟᱭᱟᱱ ᱵᱟᱠᱷᱳᱞ, ᱟᱨ ᱵᱳᱭ ᱧᱩᱛᱩᱢ ᱫᱚᱠᱚ ᱤᱫᱤᱭᱮᱫ ᱠᱟᱱᱟ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱩᱧ ᱛᱟᱦᱮᱱ ᱚᱠᱚᱭ ᱦᱤᱨᱞᱟᱹ ᱨᱮ᱾ 11 ᱱᱚᱢᱵᱚᱨ ᱟᱯᱰᱮᱴ ᱨᱮ ᱛᱟᱦᱮᱱ ᱠᱟᱱ ᱛᱟᱵᱚᱱᱟ ᱵᱚᱞ ᱮᱱᱮᱡ, ᱟᱨ ᱚᱱᱟ ᱫᱚ ᱵᱚᱭᱞᱚᱨ ᱫᱷᱟᱢᱟᱠᱟ ᱛᱟᱦᱮᱱ ᱠᱟᱱᱟ 24-25 ᱡᱟᱱᱩᱣᱟᱨᱤ 2026, ᱟᱨ ᱚᱸᱰᱮ ᱫᱚ ᱵᱚᱭᱞᱚᱨ ᱠᱚ ᱫᱚᱦᱚ ᱟᱠᱟᱫ ᱠᱚᱣᱟ 50 ᱠᱮᱡᱤ, 40 ᱠᱮᱡᱤ, 10 ᱠᱮᱡᱤ, 10 ᱠᱮᱡᱤ ᱢᱮᱱᱟᱜᱼᱟ᱾ ᱟᱨ ᱦᱳᱢ ᱴᱤᱢ ᱯᱷᱩᱴᱵᱚᱞ ᱴᱩᱨᱱᱟᱢᱮᱱᱴ ᱦᱩᱭᱩᱜᱼᱟ, ᱚᱸᱰᱮ 16ᱴᱤ ᱴᱤᱢ ᱠᱚ ᱦᱟᱛᱟᱣ ᱠᱚᱣᱟ, 9 ᱥᱮᱴ ᱜᱮᱢ ᱦᱩᱭᱩᱜᱼᱟ ᱚᱸᱰᱮ, ᱟᱨ ᱮᱱᱴᱨᱤ ᱯᱷᱤ ᱞᱮᱠᱟᱛᱮ ᱢᱮᱱᱟᱜᱼᱟ 850 ᱴᱟᱠᱟ᱾ ᱟᱨ ᱚᱱᱟ ᱮᱰᱨᱮᱥ ᱫᱚ ᱦᱩᱭᱩᱜ ᱠᱟᱱᱟ ᱥᱳᱱᱟᱨᱤᱢᱟᱨᱟ, ᱡᱟᱨᱟᱰᱤᱦᱤ, ᱳᱭᱮᱥᱴ ᱵᱮᱝᱜᱚᱞ᱾ 12 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ ᱢᱤᱫᱴᱮᱱ ᱡᱟᱛᱨᱟ, ᱚᱱᱟ ᱫᱚ, ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱥᱩᱱᱟᱯᱟᱲ ᱵᱟ ᱥᱩᱱᱟᱜᱩᱲᱤ ᱠᱚ ᱞᱟᱹᱭᱟ, ᱩᱫᱽᱲᱟ, ᱢᱚᱭᱩᱨᱵᱷᱚᱸᱡᱽ᱾ ᱟᱨ ᱚᱱᱟ ᱰᱮᱴ ᱫᱚ ᱦᱩᱭᱩᱜ ᱠᱟᱱᱟ 17/1/2026, ᱟᱨ ᱚᱸᱰᱮ ᱫᱚᱠᱚ ᱤᱫᱤᱭᱮ ᱠᱟᱱᱟ ᱵᱟᱵᱟ ᱜᱚᱡᱮᱥᱥᱚᱨ ᱜᱟᱭᱟᱱ ᱵᱟᱠᱷᱳᱞ᱾ 2026 ᱨᱮᱭᱟᱜ ᱵᱮᱥ ᱯᱨᱳᱜᱨᱟᱢ, ᱚᱱᱟ ᱨᱮᱱᱟᱜ ᱮᱰᱨᱮᱥ ᱦᱩᱭᱩᱜ ᱠᱟᱱᱟ ᱯᱩᱨᱱᱟᱯᱟᱱᱤ, ᱡᱷᱩᱨᱤᱭᱟ, ᱨᱟᱥᱜᱳᱵᱤᱱᱯᱩᱨ, ᱢᱚᱭᱩᱨᱵᱷᱚᱸᱡᱽ, ᱳᱰᱤᱥᱟ᱾ ᱚᱸᱰᱮ ᱫᱚ ᱠᱩᱲᱤ ᱟᱨ ᱠᱚᱲᱟ ᱜᱮᱢ ᱦᱩᱭᱩᱜᱼᱟ ᱯᱩᱨᱱᱟᱯᱟᱱᱤ ᱯᱞᱮᱜᱨᱟᱣᱩᱱᱰ, ᱡᱟᱦᱟᱸ ᱵᱚᱱ ᱞᱟᱹᱭᱟ 30 ᱟᱨ 31/1/2026 ᱨᱮ ᱯᱞᱮ ᱦᱩᱭᱩᱜᱼᱟ᱾ ᱟᱨ ᱠᱚᱲᱟ ᱯᱟᱦᱴᱟ ᱠᱷᱚᱱ ᱦᱚᱸ ᱟᱴᱴᱤ ᱴᱤᱢ ᱠᱚ ᱦᱟᱛᱟᱣ ᱠᱚᱣᱟ ᱟᱨ ᱠᱩᱲᱤ ᱯᱟᱦᱴᱟ ᱠᱷᱚᱱ ᱦᱚᱸ ᱟᱴᱴᱤ ᱴᱤᱢ ᱠᱚ ᱦᱟᱛᱟᱣ ᱠᱚᱣᱟ᱾ ᱠᱚᱲᱟ ᱯᱟᱦᱴᱟ ᱨᱮᱱ 23,000 ᱮᱱᱴᱨᱤ ᱯᱷᱤ ᱛᱟᱦᱮᱱ ᱠᱟᱱᱟ ᱟᱨ ᱚᱱᱟ ᱨᱮᱱᱟᱜ ᱯᱨᱟᱭᱤᱡᱽ ᱛᱟᱦᱮᱱ ᱠᱟᱱᱟ 2 ᱞᱟᱠᱷ, ᱥᱟᱶᱛᱮ ᱠᱚᱯ ᱛᱟᱦᱮᱱ ᱠᱟᱱᱟ, 1.5 ᱞᱟᱠᱷ ᱥᱟᱶᱛᱮ ᱠᱚᱯ ᱛᱟᱦᱮᱱ ᱠᱟᱱᱟ᱾ ᱟᱨ ᱠᱩᱲᱤ ᱯᱟᱦᱴᱟ ᱠᱷᱚᱱ ᱟᱴᱴᱤ ᱴᱤᱢ ᱠᱚ ᱦᱟᱛᱟᱣᱮᱫ ᱠᱚᱣᱟ, ᱚᱱᱟ 15,000 ᱴᱟᱠᱟ ᱮᱱᱴᱨᱤ ᱯᱷᱤ ᱛᱟᱦᱮᱱ ᱠᱟᱱᱟ, ᱚᱱᱟ ᱫᱚ 1.5 ᱞᱟᱠᱷ ᱛᱟᱦᱮᱱ ᱠᱟᱱᱟ ᱟᱨ ᱞᱚᱠᱷᱮ ᱴᱟᱠᱟ ᱛᱟᱦᱮᱱ ᱠᱟᱱᱟ᱾ ᱟᱨ ᱡᱚᱛᱚ ᱠᱷᱚᱱ ᱵᱮᱥ ᱯᱨᱳᱜᱨᱟᱢ ᱦᱩᱭᱩᱜᱼᱟ ᱢᱮᱱᱛᱮ ᱟᱥᱟ ᱦᱩᱭᱩᱜ ᱠᱟᱱᱟ ᱚᱸᱰᱮ ᱫᱚ ᱱᱟᱦᱟᱜ᱾ ᱟᱨ ᱱᱤᱦᱟᱹᱛᱤ ᱡᱚᱛᱚ ᱦᱚᱲ ᱵᱚᱱ ᱥᱮᱴᱮᱨᱚᱜ ᱢᱟ ᱚᱱᱟ ᱡᱟᱭᱜᱟ ᱫᱚ, ᱟᱨ ᱥᱟᱸᱜᱮ ᱛᱮ ᱜᱚᱲᱚ ᱥᱚᱯᱚᱦᱚᱫ ᱵᱚᱱ ᱮᱢᱟ ᱠᱚᱢᱟ᱾ 13 ᱱᱚᱢᱵᱚᱨ ᱯᱨᱳᱜᱨᱟᱢ ᱛᱟᱦᱮᱱ ᱠᱟᱱ ᱛᱟᱵᱚᱱᱟ ᱟᱵᱚ, ᱚᱱᱟ ᱨᱮᱱᱟᱜ ᱯᱞᱮ ᱰᱮᱴ ᱫᱚ ᱦᱩᱭᱩᱜ ᱠᱟᱱᱟ 12-13 ᱡᱟᱱᱩᱣᱟᱨᱤ 2026, ᱟᱨ ᱚᱱᱟ ᱨᱮᱱᱟᱜ ᱮᱱᱴᱨᱤ ᱯᱷᱤ ᱞᱮᱠᱟᱛᱮ ᱛᱟᱦᱮᱱ ᱠᱟᱱᱟ 19,969 ᱴᱟᱠᱟ, ᱟᱨ ᱚᱸᱰᱮ ᱫᱚ 16ᱴᱤ ᱴᱤᱢ ᱠᱚ ᱦᱟᱛᱟᱣ ᱠᱚᱣᱟ, 9 ᱥᱮᱴ ᱜᱮᱢ ᱦᱩᱭᱩᱜᱼᱟ, ᱚᱯᱥᱟᱭᱤᱰ ᱥᱟᱵᱚᱜᱚᱜᱼᱟ, ᱟᱨ ᱪᱟᱢᱯᱤᱭᱟᱱ ᱴᱨᱚᱯᱷᱤ ᱞᱮᱠᱟᱛᱮ ᱠᱤᱱ ᱧᱟᱢᱮᱜᱼᱟ 2 ᱞᱟᱠᱷ ᱴᱟᱠᱟ, ᱟᱨ ᱥᱮᱠᱮᱱᱰ ᱨᱟᱱᱟᱨ ᱞᱮᱠᱟᱛᱮ ᱠᱤᱱ ᱧᱟᱢᱮᱜᱼᱟ 1.5 ᱞᱟᱠᱷ ᱴᱟᱠᱟ, ᱟᱨ ᱛᱷᱟᱨᱰ ᱯᱷᱳᱨᱛᱷ ᱫᱚ ᱦᱩᱭᱩᱜ ᱠᱟᱱᱟ 37 ᱦᱟᱡᱟᱨ ᱠᱟᱛᱮ᱾ ᱟᱨ ᱚᱱᱟ ᱥᱟᱶᱛᱮ ᱛᱟᱦᱮᱱ ᱠᱟᱱᱟ, ᱚᱱᱟ ᱢᱟᱲᱟᱝ ᱨᱮ ᱛᱟᱦᱮᱱ ᱠᱟᱱᱟ, ᱯᱞᱮ ᱰᱮᱴ ᱦᱩᱭᱩᱜ ᱠᱟᱱᱟ 9, 10, 11 ᱡᱟᱱᱩᱣᱟᱨᱤ 2026, ᱚᱱᱟ ᱨᱮᱱᱟᱜ ᱯᱨᱟᱭᱤᱡᱽ ᱞᱮᱠᱟᱛᱮ ᱛᱟᱦᱮᱱ ᱠᱟᱱᱟ 30 ᱦᱟᱡᱟᱨ, 20 ᱦᱟᱡᱟᱨ, 10 ᱦᱟᱡᱟᱨ, 10 ᱦᱟᱡᱟᱨ᱾ ᱟᱨ ᱚᱱᱟ ᱨᱮᱱᱟᱜ ᱮᱱᱴᱨᱤ ᱯᱷᱤ ᱞᱮᱠᱟᱛᱮ ᱛᱟᱦᱮᱱ ᱠᱟᱱᱟ 2200 ᱴᱟᱠᱟ ᱚᱱᱞᱤ᱾ ᱟᱨ ᱚᱱᱟ ᱨᱮᱫᱚ 32ᱴᱤ ᱴᱤᱢ ᱠᱚ ᱦᱟᱛᱟᱣ ᱠᱚᱣᱟ᱾ ᱟᱨ ᱚᱱᱟ ᱫᱚ ᱟᱫᱷᱟᱨ ᱵᱮᱥᱤᱥ ᱥᱤᱥᱴᱮᱢ ᱠᱟᱱᱟ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱨᱟᱭᱞᱤᱭᱟᱵᱤᱱᱫᱷᱟ, ᱵᱤᱥᱚᱭ, ᱢᱚᱭᱩᱨᱵᱷᱚᱸᱡᱽ, ᱳᱰᱤᱥᱟ᱾ ᱟᱨ ᱞᱟᱥᱴ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱩᱬᱟᱠᱩᱰᱟ ᱵᱷᱟᱭᱟ ᱫᱮᱣᱲᱤ, PS ᱪᱟᱸᱫᱩᱣᱟ, ᱰᱤᱥᱴ ᱢᱚᱭᱩᱨᱵᱷᱚᱸᱡᱽ, ᱳᱰᱤᱥᱟ᱾ ᱟᱨ ᱚᱱᱟ ᱨᱮᱫᱚ ᱴᱤᱢ ᱞᱮᱠᱟᱛᱮ ᱠᱚ ᱦᱟᱛᱟᱣ ᱠᱚᱣᱟ, 16ᱴᱤ ᱴᱤᱢ ᱠᱚ ᱦᱟᱛᱟᱣᱮᱫ ᱠᱚᱣᱟ᱾ ᱟᱨ ᱯᱨᱟᱭᱤᱡᱽ ᱞᱮᱠᱟᱛᱮ ᱢᱮᱱᱟᱜᱼᱟ 40 ᱦᱟᱡᱟᱨ, 30 ᱦᱟᱡᱟᱨ, 10 ᱦᱟᱡᱟᱨ, 10 ᱦᱟᱡᱟᱨ᱾ ᱟᱨ ᱮᱱᱴᱨᱤ ᱯᱷᱤ ᱞᱮᱠᱟᱛᱮ ᱛᱟᱦᱮᱱ ᱠᱟᱱᱟ 4000 ᱴᱟᱠᱟ᱾ ᱟᱨ ᱚᱱᱟ ᱨᱮᱱᱟᱜ ᱯᱞᱮ ᱰᱮᱴ ᱫᱚ ᱦᱩᱭᱩᱜ ᱠᱟᱱᱟ 30, 29, 30᱾ ᱟᱨ ᱚᱱᱟ 30 ᱛᱟᱹᱨᱤᱠᱷ ᱞᱟᱥᱴ ᱰᱮᱴ ᱦᱤᱞᱳᱜ ᱫᱚ ᱡᱟᱛᱨᱟ ᱯᱨᱳᱜᱨᱟᱢ ᱢᱮᱱᱟᱜ ᱟᱠᱟᱫᱼᱟ᱾